ᱢᱟᱲᱟᱝ ᱢᱟᱲᱟᱝ ᱛᱮ ᱥᱩᱱᱟᱹᱨᱟᱢ ᱞᱤᱞ ᱡᱷᱟᱱᱰᱤ ᱥᱟᱵ ᱠᱟᱛᱮ ᱢᱟᱲᱟᱝ ᱮᱱ, ᱤᱱᱟᱹ ᱛᱟᱭᱚᱢ ᱛᱮ ᱫᱮᱥ ᱠᱚ ᱨᱮᱞᱟᱣ ᱮᱱ᱾ ᱜᱩᱰᱩᱨᱤᱭᱟᱹ ᱜᱩᱞᱤ ᱴᱟᱺᱰᱤ ᱨᱮ ᱦᱚᱲ ᱵᱚᱦᱚᱜ ᱛᱮ ᱰᱩᱝᱨᱤ ᱫᱚ ᱵᱮᱱᱟᱣ ᱮᱱ, ᱢᱟᱭᱟᱢ ᱞᱤᱸᱜᱤᱭᱮᱱ ᱜᱟᱰᱟ ᱵᱮᱱᱟᱣ ᱮᱱ᱾ ᱟᱥᱟᱢ ᱫᱤᱥᱚᱢ ᱨᱮ ᱵᱚᱱ ᱟᱫᱚᱜ ᱠᱟᱱᱟ ᱢᱮᱱᱢᱟ, ᱟᱥᱟᱢ ᱫᱤᱥᱚᱢ ᱨᱮ ᱥᱟᱱᱛᱟᱲ ᱠᱚ ᱟᱵᱚ ᱡᱟᱦᱟᱸ ᱥᱮᱸᱜᱮᱞ ᱠᱚ ᱡᱩᱸᱰᱩᱡᱟᱜ ᱠᱟᱱ ᱛᱟᱠᱚᱣᱟ ᱟᱵᱚ ᱚᱲᱟᱜ ᱠᱚ, ᱛᱮᱬᱩ ᱡᱩᱫᱤ ᱱᱚᱜᱼᱚ ᱱᱚᱝᱠᱟ ᱱᱤᱛᱚᱜ ᱪᱤᱨᱜᱟᱹᱞᱚᱜ ᱢᱟᱵᱚᱱ, ᱯᱷᱩᱨᱜᱟᱹᱞᱚᱜ ᱢᱟᱵᱚᱱ, ᱡᱮ ᱟᱵᱚ ᱠᱚ ᱧᱩᱛᱩᱢ ᱛᱮ ᱡᱮ ᱟᱵᱚ ᱠᱚᱣᱟᱜ ᱵᱮᱵᱟᱹᱲᱤᱡ ᱞᱟᱹᱜᱤᱫ ᱛᱮ ᱚᱠᱚᱭ ᱠᱟᱹᱢᱤ ᱠᱟᱱᱟᱭ, ᱥᱟᱱᱟᱢ ᱠᱚ ᱡᱩᱢᱤᱫ ᱢᱤᱫ ᱠᱟᱛᱮ ᱚᱱᱟ ᱵᱚᱱ ᱦᱩᱞᱥᱟᱹᱭᱟ, ᱚᱱᱟ ᱵᱚᱱ ᱟᱹᱜᱩᱭᱟ, ᱡᱮᱢᱚᱱ ᱛᱮ ᱟᱵᱚᱣᱟᱜ ᱦᱚᱠ ᱟᱹᱭᱫᱟᱹᱨᱤ ᱚᱱᱟ ᱵᱚᱱ ᱧᱟᱢ ᱢᱟ᱾ ᱛᱮᱦᱮᱧ ᱡᱟᱦᱟᱸᱭ ᱛᱤᱠᱤᱱᱟᱜ ᱡᱟᱱᱟᱢ ᱢᱟᱦᱟ, ᱢᱮᱱᱢᱟ ᱵᱷᱚᱸᱡᱽ ᱵᱤᱨ ᱵᱷᱚᱸᱡᱽ ᱵᱚᱝᱠᱚᱲ ᱵᱷᱩᱨᱠᱟᱹ ᱤᱯᱤᱞ ᱢᱟᱨᱟᱝ ᱜᱚᱢᱠᱮ ᱥᱩᱱᱟᱹᱨᱟᱢ ᱥᱚᱨᱮᱱ ᱛᱤᱠᱤᱱᱟᱜ ᱡᱟᱱᱟᱢ ᱢᱟᱦᱟ ᱛᱮᱦᱮᱧ ᱫᱚ ᱦᱩᱭᱩᱜ ᱠᱟᱱᱟ 109 ᱟᱱᱟᱜ ᱡᱟᱱᱟᱢ ᱢᱟᱦᱟ, ᱚᱨᱛᱷᱟᱛ 109 ᱛᱚᱢᱚ ᱥᱚᱛᱚ ᱡᱚᱱᱢᱚᱵᱟᱨᱥᱤᱠᱚ ᱩᱛᱥᱚᱵ ᱠᱟᱱᱟ᱾ ᱟᱫᱚ ᱩᱱᱠᱤᱱ ᱜᱮ ᱯᱩᱭᱞᱩ ᱨᱮ ᱤᱧᱟᱹᱜ ᱢᱟᱱᱚᱛ ᱡᱚᱦᱟᱨ ᱤᱧ ᱜᱚᱰ ᱪᱟᱞ ᱟᱹᱠᱤᱱ ᱠᱟᱱᱟ᱾ ᱛᱮᱦᱮᱧ ᱱᱚᱣᱟ ᱪᱤᱨ ᱦᱤᱯᱤᱲ ᱠᱟᱹᱢᱤ ᱦᱚᱨᱟ ᱨᱮ ᱛᱮᱦᱮᱧ ᱱᱚᱣᱟ ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱᱟᱜ ᱡᱟᱱᱟᱢ ᱢᱟᱦᱟ ᱨᱮ ᱵᱷᱚᱸᱡᱽ ᱵᱤᱨ ᱥᱩᱱᱟᱹᱨᱟᱢ ᱥᱚᱨᱮᱱ ᱡᱩᱣᱟᱹᱱ ᱜᱟᱶᱛᱟ ᱯᱷᱩᱞᱵᱟᱲᱤᱭᱟᱹ ᱯᱟᱦᱴᱟ ᱠᱷᱚᱱ ᱥᱟᱯᱲᱟᱣ ᱟᱠᱟᱱ ᱱᱚᱣᱟ ᱠᱟᱹᱢᱤ ᱦᱚᱨᱟ ᱨᱮ ᱛᱮᱦᱮᱧ ᱱᱚᱣᱟ ᱢᱟᱨᱟᱝ ᱯᱮᱲᱟ ᱞᱮᱠᱟᱛᱮ ᱠᱤᱱ ᱦᱮᱡ ᱥᱮᱴᱮᱨ ᱠᱟᱱᱟ᱾ ᱟᱵᱚ ᱠᱚ ᱥᱟᱱᱟᱢ ᱵᱚᱱ ᱵᱟᱲᱟᱭ ᱟᱠᱟᱫ ᱠᱤᱱᱟ᱾ ᱩᱱᱠᱤᱱ ᱫᱚ ᱦᱩᱭᱩᱜ ᱠᱟᱱᱟ ᱠᱤᱱ ᱱᱚᱣᱟ ᱱᱚᱣᱟᱜᱟᱸᱣ ᱯᱚᱧᱪᱟᱭᱮᱛ ᱨᱤᱱ ᱡᱟᱦᱟᱸᱭ ᱨᱮᱸᱜᱮᱡ ᱚᱨᱮᱡ ᱠᱚᱨᱮᱱ ᱡᱮᱛᱮᱭᱟᱜ ᱠᱟᱛᱷᱟ ᱠᱤᱱ ᱵᱩᱡᱷᱟᱹᱣᱮᱫ, ᱡᱮᱛᱮ ᱨᱚᱠᱚᱢ ᱠᱟᱹᱢᱤ ᱠᱤᱱ ᱠᱟᱹᱢᱤ ᱠᱟᱱ, ᱚᱠᱚᱭ ᱛᱤᱱ ᱡᱚᱠᱷᱟᱜ ᱜᱮ ᱱᱟᱱᱟ ᱦᱩᱱᱟᱹᱨ ᱮᱴᱠᱮᱴᱚᱬᱮ ᱨᱮ ᱯᱟᱲᱟᱜ ᱠᱟᱱ, ᱤᱱ ᱡᱚᱠᱷᱟᱜ ᱜᱮᱠᱤᱱ ᱥᱮᱴᱮᱨᱚᱜ ᱠᱟᱱᱟ ᱢᱟᱹᱱᱤᱡ ᱥᱤᱛᱟ ᱴᱩᱰᱩ᱾ ᱟᱨ ᱚᱱᱟ ᱥᱟᱞᱟᱜ ᱛᱮ ᱛᱮᱦᱮᱧ ᱱᱚᱣᱟ ᱴᱷᱟᱶ ᱨᱮ ᱥᱮᱴᱮᱨ ᱟᱠᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱢᱩᱞᱩᱠ ᱜᱚᱰᱮᱛ ᱢᱟᱱᱚᱛᱟᱱ ᱨᱚᱢᱮᱥ ᱦᱟᱸᱥᱫᱟ ᱜᱚᱢᱠᱮ, ᱚᱱᱟ ᱥᱟᱞᱟᱜ ᱛᱮ ᱱᱚᱣᱟ ᱟᱹᱛᱩ ᱨᱤᱱ ᱢᱟᱹᱱᱟᱱ ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ, ᱡᱚᱜᱚ, ᱯᱟᱨᱟᱱᱤᱠ, ᱟᱨ ᱚᱱᱟ ᱥᱟᱞᱟᱜ ᱛᱮ ᱱᱚᱣᱟ ᱵᱷᱚᱸᱡᱽ ᱵᱤᱨ ᱥᱩᱱᱟᱹᱨᱟᱢ ᱥᱚᱨᱮᱱ ᱡᱩᱣᱟᱹᱱ ᱜᱟᱶᱛᱟ ᱨᱤᱱ ᱯᱟᱨᱥᱮᱛ, ᱥᱩᱛᱨᱮᱛ, ᱟᱢᱵᱟᱭ ᱵᱟᱹᱵᱩ, ᱠᱷᱮᱞᱟ ᱵᱟᱹᱵᱩ, ᱜᱩᱰᱨᱟᱹ ᱵᱟᱹᱵᱩ, ᱡᱟᱠᱮ ᱡᱟᱦᱟᱸᱭ ᱜᱮ, ᱟᱨ ᱴᱚᱞᱟ ᱨᱤᱱ ᱦᱚᱲ ᱠᱚ, ᱟᱭᱳ ᱠᱚ, ᱫᱟᱹᱭ ᱠᱚ, ᱢᱟᱹᱭ ᱠᱚ, ᱤᱧᱟᱹᱜ ᱱᱚᱣᱟ 109 ᱟᱱᱟᱜ ᱡᱟᱱᱟᱢ ᱢᱟᱦᱟ ᱦᱚᱛᱮᱛᱮ ᱤᱧᱟᱹᱜ ᱥᱟᱱᱟᱢ ᱠᱚ ᱞᱟᱹᱜᱤᱫ ᱛᱮ ᱦᱩᱞ ᱡᱚᱦᱟᱨ᱾ ᱛᱚ ᱛᱮᱦᱮᱧ ᱱᱤᱛᱚᱜ ᱫᱚ ᱱᱟᱦᱟᱜ ᱟᱹᱰᱤ ᱰᱷᱮᱨ ᱵᱟᱵᱚᱱ ᱨᱚᱲᱟ᱾ ᱯᱩᱭᱞᱩ ᱨᱤᱧ ᱞᱟᱹᱭᱟ, ᱥᱩᱱᱟᱹᱨᱟᱢ ᱥᱚᱨᱮᱱ ᱫᱚ ᱚᱠᱚᱭ ᱠᱟᱱᱟᱭ? ᱥᱩᱱᱟᱹᱨᱟᱢ ᱥᱚᱨᱮᱱ ᱦᱩᱭᱩᱜ ᱠᱟᱱᱟᱭ ᱟᱵᱚ ᱨᱟᱭᱨᱚᱝᱯᱩᱨ ᱯᱟᱦᱴᱟ ᱦᱟᱱᱛᱮ ᱡᱟᱢᱫᱟ ᱵᱞᱚᱠ, ᱡᱟᱢᱫᱟ ᱵᱞᱚᱠ ᱨᱮᱱᱟᱜ ᱦᱮᱥᱞᱟ ᱛᱟᱠᱚ ᱟᱹᱛᱩ᱾ ᱚᱱᱟ ᱫᱚᱠᱚ ᱢᱮᱛᱟᱜᱼᱟ ᱫᱟᱢᱠᱚᱢ ᱦᱮᱥᱞᱟ᱾ ᱫᱟᱢᱠᱚᱢ ᱦᱮᱥᱞᱟ ᱨᱮ ᱥᱩᱱᱟᱹᱨᱟᱢ ᱥᱚᱨᱮᱱ ᱛᱤᱠᱤᱱᱤᱡ ᱵᱟᱵᱟ ᱧᱩᱛᱩᱢ ᱫᱚ ᱛᱟᱦᱮᱸ ᱠᱟᱱᱟᱭ ᱪᱟᱹᱢᱯᱟᱹᱭ ᱥᱚᱨᱮᱱ, ᱟᱭᱳ ᱧᱩᱛᱩᱢ ᱛᱟᱦᱮᱸ ᱠᱟᱱᱟ ᱫᱩᱨᱜᱤ ᱥᱚᱨᱮᱱ᱾ ᱩᱱᱠᱤᱱ ᱨᱤᱱ ᱮᱭᱟᱭ ᱜᱚᱴᱟᱝ ᱠᱚᱲᱟ, ᱯᱩᱱᱭᱟᱹ ᱠᱩᱲᱤ, ᱢᱟᱱᱮ ᱟᱨ ᱠᱟᱹᱴᱤᱡ ᱠᱷᱟᱱ ᱜᱮ ᱢᱤᱫ, ᱢᱟᱱᱮ ᱰᱚᱨᱡᱚᱱ ᱠᱚ ᱩᱱᱟᱹᱝ ᱠᱚ ᱥᱮᱴᱮᱨᱟ᱾ ᱟᱫᱚ ᱤᱱᱟᱹᱜ ᱦᱚᱲ ᱠᱚ ᱛᱟᱦᱮᱸ ᱠᱟᱱᱟ᱾ ᱟᱫᱚ ᱚᱱᱟ ᱵᱷᱤᱛᱤᱨ ᱨᱮ ᱱᱤᱛᱚᱜ ᱫᱚ ᱥᱩᱱᱟᱹᱨᱟᱢ ᱥᱚᱨᱮᱱ ᱛᱮᱦᱮᱧᱟᱜ ᱫᱤᱱ, ᱛᱮᱦᱮᱧ ᱫᱚ ᱦᱩᱭᱩᱜ ᱠᱟᱱᱟ ᱯᱷᱮᱵᱽᱨᱩᱣᱟᱨᱤ 4 ᱛᱟᱹᱨᱤᱠᱷ, ᱚᱱᱠᱟᱜᱮ ᱯᱷᱮᱵᱽᱨᱩᱣᱟᱨᱤ 4 ᱛᱟᱹᱨᱤᱠᱷ ᱨᱮᱱᱟᱜ 1900, ᱵᱟᱝᱟ, 1819 ᱢᱚᱥᱤᱦᱟ ᱨᱮ ᱡᱟᱱᱟᱢ ᱞᱮᱱᱟᱭ᱾ ᱛᱟᱦᱞᱮ ᱛᱮᱦᱮᱧ ᱚᱱᱠᱟᱛᱮ ᱢᱮᱥᱟ ᱞᱮᱠᱷᱟᱱ 109 ᱛᱚᱢᱚ ᱡᱚᱱᱢᱚ ᱵᱟᱨᱥᱤᱠ ᱵᱚᱱ ᱯᱟᱞᱚᱱᱮᱜᱼᱟ᱾ ᱛᱟᱦᱞᱮ ᱩᱱᱤ ᱪᱮᱫ ᱠᱚᱭ ᱠᱟᱹᱢᱤ ᱞᱮᱜᱼᱟ, ᱠᱟᱹᱴᱤᱡ ᱵᱚᱱ ᱧᱮᱞᱟ᱾ ᱱᱤᱛᱚᱜ ᱥᱤᱛᱩᱝ ᱤᱧ ᱠᱟᱱᱟ, ᱚᱱᱟ ᱢᱟᱲᱟᱝ ᱤᱧ ᱞᱟᱹᱭᱟ᱾ ᱡᱮᱛᱮᱵᱮᱞᱮ ᱫᱟᱢᱠᱚᱢ ᱦᱮᱥᱞᱟ ᱨᱮ ᱦᱮᱲᱦᱮᱫ ᱫᱤᱱ, ᱦᱮᱲᱦᱮᱫ ᱫᱤᱱ ᱢᱟ ᱱᱟᱦᱟᱜ ᱯᱮ ᱴᱷᱤᱠᱟᱹ ᱟᱠᱟᱫᱼᱟ, ᱢᱤᱢᱤᱫ ᱫᱷᱟᱣ ᱚᱱᱠᱟ ᱥᱤᱛᱩᱝᱟ ᱠᱷᱩᱵ ᱡᱳᱨ ᱜᱮ᱾ ᱢᱤᱫᱴᱟᱝ ᱵᱟᱹᱨᱩ ᱵᱩᱴᱟᱹ ᱛᱟᱦᱮᱸ ᱠᱟᱱᱟ, ᱚᱱᱟ ᱵᱟᱹᱨᱩ ᱵᱩᱴᱟᱹ ᱨᱮ ᱡᱟᱦᱟᱸ ᱜᱮ ᱠᱟᱹᱢᱤ ᱠᱚ ᱪᱟᱞᱟᱣ ᱞᱮᱱ ᱛᱟᱦᱮᱸᱫ, ᱚᱱᱟ ᱵᱟᱹᱨᱩ ᱵᱩᱴᱟᱹ ᱨᱮ ᱫᱟᱠᱟ ᱠᱚ, ᱫᱟᱜ ᱠᱚ ᱚᱸᱰᱮ ᱠᱚ ᱫᱚᱦᱚ ᱦᱚᱴᱚ ᱟᱠᱟᱫ, ᱫᱚᱦᱚ ᱦᱚᱴᱚ ᱞᱮᱫ ᱛᱟᱦᱮᱸᱫ ᱠᱚ᱾ ᱟᱫᱚ ᱡᱮᱛᱮ ᱵᱮᱲᱮ ᱥᱩᱱᱟᱹᱨᱟᱢ ᱥᱚᱨᱮᱱ ᱦᱚᱸ ᱜᱤᱫᱽᱨᱟᱹ ᱜᱮ ᱦᱩᱰᱤᱧ ᱦᱩᱰᱤᱧ ᱮ ᱛᱟᱦᱮᱸ ᱠᱟᱱᱟᱭ, ᱡᱟᱹᱯᱤᱫ ᱞᱮᱫ ᱠᱷᱟᱱ ᱫᱚ ᱟᱡ ᱟᱭᱳ ᱫᱚ ᱦᱮᱲᱦᱮᱫ ᱠᱟᱱᱟᱭ, ᱤᱱ ᱡᱚᱠᱷᱟ ᱟᱫᱚ ᱱᱩᱭ ᱵᱟᱹᱨᱩ ᱵᱩᱴᱟᱹ ᱨᱮ ᱚᱸᱰᱮ ᱜᱤᱛᱤᱡ ᱠᱟᱫᱮᱭᱟ᱾ ᱟᱫᱚ ᱵᱟᱹᱨᱩ ᱵᱩᱴᱟᱹ ᱨᱮ ᱜᱤᱛᱤᱡ ᱠᱟᱫᱮ ᱠᱷᱟᱱ ᱫᱚᱭ ᱛᱤᱱ ᱡᱚᱠᱷᱟ ᱪᱚ ᱱᱚᱝᱠᱟ ᱥᱤᱛᱩᱝ ᱟᱡᱟᱜ ᱢᱮᱫᱦᱟᱣ ᱨᱮ ᱚᱱᱠᱟ ᱧᱩᱨ ᱮᱱᱟ, ᱦᱟᱱᱛᱮ ᱱᱟᱛᱮ ᱵᱟᱲᱟᱜ ᱠᱟᱱ ᱛᱟᱦᱮᱸᱱᱮ᱾ ᱴᱷᱤᱠ ᱤᱱᱟᱹ ᱥᱚᱢᱚᱭ ᱨᱮ ᱢᱮᱱᱮ ᱱᱚᱣᱟ ᱫᱚ, ᱱᱩᱠᱩ ᱫᱚ ᱦᱩᱭᱩᱜ ᱠᱟᱱᱟ ᱠᱚ ᱩᱱᱤ ᱵᱚᱸᱜᱟ ᱛᱩᱞᱩᱡ ᱦᱚᱲ ᱠᱟᱱᱟ ᱠᱚ, ᱚᱱᱟ ᱠᱷᱟᱹᱛᱤᱨ ᱛᱮ ᱢᱤᱫᱴᱟᱝ ᱟᱭᱟᱝ ᱵᱤᱧ ᱮ ᱦᱮᱡ ᱮᱱᱟ᱾ ᱱᱚᱣᱟ ᱫᱚ ᱦᱩᱰᱤᱧ ᱦᱩᱰᱤᱧ ᱠᱟᱛᱷᱟ ᱫᱚ ᱵᱟᱝᱟ, ᱥᱮ ᱮᱲᱮ ᱠᱟᱛᱷᱟ ᱦᱚᱸ ᱵᱟᱝᱟ᱾ ᱟᱭᱟᱝ ᱵᱤᱧ ᱮ ᱦᱮᱡ ᱮᱱᱛᱮ ᱢᱮᱫᱦᱟᱣ ᱨᱮ ᱡᱮᱛᱮ ᱵᱮᱲᱮ ᱥᱤᱛᱩᱝ ᱧᱩᱨ ᱟᱠᱟᱫᱮᱭᱟ, ᱮᱱᱠᱷᱟᱱ ᱟᱭᱟᱝ ᱵᱤᱧ ᱚᱱᱟ ᱜᱤᱛᱤᱡ ᱟᱠᱟᱱ ᱵᱟᱞᱚᱠ, ᱜᱤᱛᱤᱡ ᱟᱠᱟᱱ ᱦᱩᱰᱤᱧ ᱦᱩᱰᱤᱧ ᱜᱤᱫᱽᱨᱟᱹ ᱥᱩᱱᱟᱹᱨᱟᱢ ᱥᱚᱨᱮᱱᱟᱜ ᱪᱮᱛᱟᱱ ᱨᱮ ᱱᱚᱝᱠᱟᱭ ᱟᱛᱟᱝ ᱫᱟᱨᱟᱢ ᱠᱮᱜᱼᱟ, ᱥᱤᱛᱩᱝ ᱮ ᱫᱟᱨᱟᱢ ᱠᱮᱜᱼᱟ᱾ ᱟᱫᱚ ᱚᱸᱰᱮ ᱠᱷᱚᱱ ᱡᱮᱛᱮ ᱵᱮᱲᱮ ᱟᱨ ᱢᱤᱫ ᱦᱚᱲᱮ ᱢᱮᱱᱮᱜᱼᱟᱭ, "ᱦᱟᱯᱮ, ᱤᱧ ᱫᱚ ᱫᱟᱜ ᱛᱮᱛᱟᱝ ᱠᱤᱫᱤᱧᱟ, ᱚᱱᱟ ᱵᱟᱹᱨᱩ ᱵᱩᱴᱟᱹ ᱴᱷᱮᱱᱤᱧ ᱫᱚᱦᱚ ᱦᱚᱴᱚ ᱟᱠᱟᱫ ᱫᱚ ᱫᱟᱜ, ᱚᱸᱰᱮ ᱪᱟᱞᱟᱣ ᱠᱟᱛᱮ ᱧᱩᱭᱟ᱾" ᱡᱮᱛᱮ ᱵᱮᱲᱮ ᱦᱮᱡ ᱮᱱᱟᱭ, ᱱᱚᱜᱼᱚ ᱱᱚᱝᱠᱟᱱ ᱠᱟᱛᱷᱟᱭ ᱧᱮᱞ ᱠᱮᱜᱼᱟ᱾ ᱟᱵᱚ ᱦᱚᱸ ᱡᱩᱫᱤ ᱱᱤᱛᱚᱜ ᱱᱚᱝᱠᱟᱱ ᱠᱟᱛᱷᱟ ᱜᱮᱵᱚᱱ ᱧᱮᱞᱟ, ᱛᱟᱦᱚᱞᱮ ᱛᱤᱱᱟᱹᱜ ᱵᱚᱱ ᱫᱟᱹᱲᱟ, ᱛᱤᱱᱟᱹᱜ ᱵᱚᱱ ᱦᱟᱭᱪᱚᱜᱚᱜᱼᱟ, ᱛᱤᱱᱟᱹᱜ ᱵᱚᱱ ᱫᱩᱠᱩᱜᱼᱟ ᱡᱮ ᱵᱟᱝᱟ, ᱩᱱᱤ ᱜᱤᱫᱽᱨᱟᱹ ᱫᱚ ᱱᱤᱛᱚᱜ ᱫᱚ ᱵᱤᱧᱮ ᱜᱮᱨ ᱜᱚᱡ ᱠᱮᱫᱮᱭᱟ ᱱᱟᱦᱟᱜ᱾ ᱟᱫᱚ ᱵᱤᱧ ᱡᱩᱫᱤ ᱱᱚᱝᱠᱟ ᱦᱟᱠᱟᱣ ᱞᱮᱭᱟᱭ, ᱮᱱᱠᱷᱟᱱ ᱫᱚ ᱪᱮᱫ ᱚᱵᱚᱥᱛᱟ ᱦᱩᱭᱩᱜᱼᱟ? ᱛᱚ ᱯᱩᱨᱟᱹ ᱠᱚ ᱦᱟᱦᱟᱲᱟ ᱪᱟᱵᱟᱭᱮᱱᱟ᱾ ᱦᱟᱦᱟᱲᱟ ᱪᱟᱵᱟᱭᱮᱱ ᱯᱚᱨᱮ ᱟᱠᱚ ᱠᱚ ᱵᱟᱲᱟᱭ ᱠᱮᱜᱼᱟ ᱡᱮ ᱵᱟᱝᱟ, ᱚᱸᱰᱮ ᱠᱷᱚᱱ ᱜᱮᱠᱚ ᱵᱟᱲᱟᱭ ᱠᱮᱜᱼᱟ, ᱚᱡᱷᱟ ᱠᱷᱟᱹᱲᱤ ᱢᱟᱹᱛᱤ ᱮᱢᱟᱱ ᱛᱮᱭᱟᱜ ᱠᱚ ᱛᱟᱦᱮᱸ ᱠᱟᱱᱟ ᱩᱱ ᱡᱚᱠᱷᱟᱜ᱾ ᱱᱤᱛᱚᱜ ᱦᱚᱸ ᱚᱡᱷᱟ ᱢᱟ ᱢᱮᱱᱟᱜ ᱟᱠᱟᱫ ᱠᱚᱜᱮ᱾ ᱟᱫᱚ ᱢᱮᱱ ᱠᱮᱜᱼᱟ ᱠᱚ, ᱵᱟᱝᱟ, ᱱᱩᱭ ᱫᱚ ᱟᱜᱟᱢ ᱫᱤᱱ ᱨᱮ ᱢᱤᱫᱴᱟᱝ ᱟᱹᱰᱤ ᱢᱟᱨᱟᱝ ᱦᱚᱲᱮ ᱵᱮᱱᱟᱣᱟ᱾ ᱚᱱᱟᱜᱮ ᱦᱩᱭᱩᱜ ᱠᱟᱱ ᱛᱟᱹᱠᱤᱱᱟ ᱛᱟᱦᱮᱸᱫ ᱯᱩᱭᱞᱩ ᱡᱟᱦᱟᱸ ᱠᱟᱛᱷᱟ, ᱵᱚᱸᱜᱟ ᱨᱚᱣᱟ ᱦᱚᱲ ᱪᱮ ᱵᱚᱸᱜᱟ ᱨᱩᱯ ᱨᱮᱱᱟᱜ ᱠᱟᱛᱷᱟ, ᱪᱮ ᱢᱟᱹᱱᱢᱤ ᱞᱮᱠᱟ ᱛᱮᱠᱤᱱ ᱡᱟᱱᱟᱢ ᱞᱮᱱᱟ, ᱢᱮᱱᱠᱷᱟᱱ ᱵᱚᱸᱜᱟ ᱠᱟᱱᱟ ᱠᱤᱱ᱾ ᱟᱨ ᱢᱟᱹᱱᱢᱤ ᱠᱚᱫᱚ ᱱᱚᱝᱠᱟ ᱫᱚ ᱵᱟᱠᱚ ᱩᱢᱩᱞ ᱠᱚᱣᱟ᱾ ᱛᱚ ᱱᱚᱜᱼᱚ ᱵᱚᱸᱜᱟ ᱠᱟᱱᱟ ᱠᱤᱱ, ᱚᱱᱟ ᱢᱤᱫᱴᱟᱝ ᱠᱟᱛᱷᱟ ᱪᱟᱞᱟᱣ ᱞᱮᱱᱟ᱾ ᱟᱨ ᱢᱤᱫᱴᱟᱝ ᱠᱟᱛᱷᱟ, ᱡᱮᱛᱮ ᱵᱮᱲᱮ ᱟᱹᱠᱤᱱ ᱢᱮᱱ ᱠᱮᱜᱼᱟ ᱠᱚ, ᱡᱮᱛᱮ ᱢᱚᱭᱩᱨᱵᱷᱚᱸᱡᱽ ᱨᱮᱱ 1947 ᱢᱚᱥᱤᱦᱟ ᱨᱮ ᱟᱵᱚ ᱵᱷᱟᱨᱚᱛ ᱥᱟᱫᱷᱤᱱ ᱮᱱᱟ᱾ ᱵᱷᱟᱨᱚᱛ ᱥᱟᱫᱷᱤᱱ ᱮᱱ ᱯᱚᱨᱮ ᱦᱚᱸ ᱱᱚᱣᱟ ᱢᱚᱭᱩᱨᱵᱷᱚᱸᱡᱽ ᱡᱮᱞᱟ ᱫᱚ ᱳᱰᱤᱥᱟ ᱨᱮ ᱵᱟᱝ ᱢᱮᱥᱟ ᱞᱮᱱᱟ᱾ ᱵᱟᱝ ᱢᱮᱥᱟ ᱞᱮᱱ ᱯᱚᱨᱮ ᱩᱱ ᱡᱚᱠᱷᱟᱜ ᱠᱚ ᱢᱮᱱ ᱠᱮᱜᱼᱟ, ᱟᱵᱚ ᱱᱚᱰᱮ ᱠᱚ ᱡᱟᱦᱟᱸᱭ ᱜᱮ ᱜᱚᱲᱚᱢ ᱦᱟᱲᱟᱢ ᱠᱚ, ᱫᱟᱫᱟ ᱦᱟᱲᱟᱢ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱢᱮᱱ ᱠᱮᱜᱼᱟ, ᱵᱟᱝᱟ, ᱟᱞᱮ ᱫᱚ ᱢᱚᱭᱩᱨᱵᱷᱚᱸᱡᱽ ᱚᱞᱜᱟ ᱯᱚᱱᱚᱛ ᱜᱮ ᱛᱟᱦᱮᱱ ᱢᱟ, ᱪᱮ ᱨᱟᱡᱽᱡᱚ ᱜᱮ ᱛᱟᱦᱮᱱ ᱢᱟ, ᱟᱞᱮ ᱫᱚ ᱳᱰᱤᱥᱟ ᱥᱟᱞᱟᱜ ᱵᱟᱞᱮ ᱢᱮᱥᱟᱜᱼᱟ᱾ ᱫᱚᱨᱠᱟᱨ ᱯᱟᱲᱟᱜ ᱠᱷᱟᱱ ᱫᱚ ᱟᱫᱚ ᱵᱤᱦᱟᱨ ᱨᱟᱡᱽᱡᱚ ᱥᱟᱞᱟᱜ ᱞᱮ ᱢᱮᱥᱟᱜᱼᱟ᱾ ᱚᱱᱟ ᱞᱟᱹᱜᱤᱫ ᱛᱮ ᱢᱤᱫᱴᱟᱝ ᱦᱩᱞ ᱠᱚ ᱪᱟᱹᱞᱩ ᱠᱮᱜᱼᱟ᱾ ᱦᱩᱞ ᱵᱷᱤᱛᱨᱤ ᱨᱮ ᱱᱚᱜᱼᱚᱭ ᱱᱟᱦᱟᱜ ᱜᱟᱯᱟ ᱪᱷᱟᱹᱲᱤ ᱢᱮᱭᱟᱝ ᱠᱷᱟᱱ ᱜᱮ ᱜᱩᱸᱰᱩᱨᱤᱭᱟᱹ ᱦᱩᱞ ᱢᱟᱦᱟ ᱵᱚᱱ ᱢᱟᱱᱟᱣᱮᱜᱼᱟ, ᱥᱮ ᱜᱩᱸᱰᱩᱨᱤᱭᱟᱹ ᱡᱤᱭᱟᱹᱛ ᱢᱟᱦᱟ ᱵᱚᱱ ᱢᱟᱱᱟᱣᱮᱜᱼᱟ᱾ ᱚᱱᱟ ᱦᱚᱸ ᱱᱩᱠᱤᱱᱟᱜ ᱟᱹᱱᱟᱹᱭᱩᱨ ᱛᱮᱜᱮ ᱚᱱᱟ ᱠᱚᱦᱚᱸ ᱦᱩᱭ ᱞᱮᱱᱟ᱾ ᱟᱫᱚ ᱡᱟᱦᱳᱠ, ᱡᱮᱛᱮ ᱵᱮᱲᱮ ᱟᱹᱠᱤᱱ ᱱᱚᱣᱟ ᱠᱚᱠᱤᱱ ᱠᱟᱹᱢᱤᱭᱮᱫ ᱛᱟᱦᱮᱸᱫ, ᱥᱟᱶᱛᱟ ᱨᱮᱱᱟᱜ ᱠᱤᱱ ᱠᱟᱹᱢᱤ ᱠᱮᱜᱼᱟ, ᱤᱱ ᱡᱚᱠᱷᱟ ᱟᱹᱰᱤ ᱫᱷᱟᱣ ᱡᱮᱞ ᱠᱚᱠᱚ ᱤᱫᱤ ᱟᱠᱟᱫ ᱠᱤᱱᱟ᱾ ᱟᱨ ᱦᱚᱲ ᱠᱚᱠᱤᱱ ᱪᱮᱸᱜᱷᱟᱭᱮᱫ ᱠᱚ ᱛᱟᱦᱮᱸᱫ᱾ ᱦᱚᱲ ᱪᱮᱸᱜᱷᱟ ᱡᱚᱦᱚᱜ ᱡᱮᱛᱮ ᱵᱮᱲᱮ ᱟᱨ ᱢᱤᱫᱴᱟᱝ ᱟᱹᱰᱤ ᱦᱟᱦᱟᱲᱟ ᱨᱮᱱᱟᱜ ᱠᱟᱛᱷᱟ, ᱡᱮᱛᱮ ᱵᱮᱲᱮ ᱢᱚᱱᱛᱨᱤ ᱠᱤᱱ ᱛᱟᱦᱮᱸ ᱠᱟᱱᱟ, ᱢᱚᱱᱛᱨᱤ ᱛᱟᱭᱱᱚᱢ ᱯᱚᱨᱮ ᱦᱚᱸ ᱡᱮᱛᱮ ᱵᱮᱲᱮ ᱱᱩᱠᱤᱱ ᱟᱹᱠᱤᱱ ᱱᱚᱣᱟ ᱟᱹᱛᱩ ᱴᱚᱞᱟ ᱯᱟᱲᱟ ᱠᱷᱚᱱ ᱠᱤᱱ ᱪᱟᱞᱟᱣ ᱠᱟᱱᱟ, ᱤᱱ ᱡᱚᱠᱷᱟ ᱩᱱᱠᱤᱱ ᱢᱮᱛᱟᱫ ᱠᱚ ᱛᱟᱦᱮᱸᱫ, "ᱫᱮ, ᱤᱧ ᱫᱚ ᱦᱟᱣ ᱥᱟᱞᱟᱜ ᱤᱧ ᱡᱚᱢ ᱠᱚᱣᱟ, ᱡᱟᱦᱟᱱᱟᱜ ᱜᱤᱧ ᱡᱚᱢᱟ, ᱦᱟᱣ ᱥᱟᱞᱟᱜ ᱤᱧ ᱪᱟᱠᱷᱱᱟᱭᱟ, ᱵᱟᱠᱷᱟᱱ ᱦᱟᱣ ᱥᱟᱞᱟᱜ ᱫᱟᱠᱟᱧ ᱡᱚᱢᱟ᱾" ᱚᱱᱠᱟ ᱜᱮ ᱜᱚᱴᱟᱭ ᱪᱟᱞᱟᱜᱼᱟᱭ, ᱵᱟᱹᱫᱽ ᱵᱟᱹᱫᱽ ᱮ ᱟᱹᱪᱩᱨᱚᱜᱼᱟᱭ, ᱜᱚᱴᱟ ᱜᱮ ᱥᱮᱨᱮᱧ ᱟᱠᱟ, ᱨᱟᱦᱟ ᱟᱠᱟ, ᱦᱚᱲᱮ ᱪᱮᱸᱜᱷᱟ ᱪᱤᱨᱜᱟᱹᱞᱮᱫ ᱠᱚ ᱛᱟᱦᱮᱸᱫ᱾ ᱩᱱᱤ ᱢᱮᱱ ᱞᱮᱜᱼᱟᱭ, ᱚᱞᱚᱜ ᱵᱟᱝᱠᱷᱟᱱ, ᱥᱤᱠᱠᱷᱤᱛ ᱵᱟᱝᱠᱷᱟᱱ ᱟᱵᱚ ᱥᱟᱶᱛᱟ ᱞᱟᱦᱟ ᱫᱚ ᱚᱦᱚᱣᱟᱱ ᱜᱮᱭᱟ᱾ ᱚᱱᱟ ᱠᱷᱟᱹᱛᱤᱨ ᱟᱹᱠᱤᱱ ᱢᱤᱫᱴᱟᱝ ᱵᱚᱦᱚᱲᱫᱟ ᱤᱫᱤ ᱦᱚᱸ ᱠᱟᱹᱨᱩ ᱠᱚᱨᱚ ᱦᱮᱢᱵᱨᱚᱢ, ᱩᱱᱤ ᱫᱚ ᱦᱩᱭᱩᱜ ᱠᱟᱱᱟᱭ ᱪᱷᱟᱹᱲᱤ ᱜᱩᱫᱽᱲᱤ ᱨᱤᱱᱤᱡ, ᱟᱨ ᱱᱩᱭ ᱥᱩᱱᱟᱹᱨᱟᱢ ᱥᱚᱨᱮᱱ, ᱚᱱᱟ ᱢᱤᱫᱴᱟᱝ ᱟᱹᱰᱤ ᱢᱟᱨᱟᱝ ᱯᱟᱛᱟ ᱦᱩᱭᱩᱜ ᱠᱟᱱ ᱛᱟᱦᱮᱸᱫ, ᱚᱱᱟ ᱯᱟᱛᱟ ᱦᱚᱸᱠᱤᱱ ᱵᱚᱱᱫ ᱠᱮᱭᱟ᱾ ᱚᱱᱟ ᱠᱷᱟᱹᱛᱤᱨ ᱚᱱᱟ ᱥᱮᱨᱮᱧ ᱫᱚ ᱢᱮᱱᱟᱜᱼᱟ, ᱮᱭᱟ ᱠᱟᱹᱨᱩ ᱮᱭᱟ ᱥᱩᱱᱟᱹ, ᱵᱚᱦᱚᱲᱫᱟ ᱯᱟᱛᱟ ᱫᱚ ᱪᱮᱫᱟᱜ ᱵᱤᱱ ᱵᱚᱱᱫ ᱠᱮᱭᱟ? ᱠᱷᱟᱞᱟ ᱠᱷᱟᱞᱟ ᱞᱟᱹᱰᱩ, ᱵᱟᱹᱴᱤ ᱵᱟᱹᱴᱤ ᱦᱟᱺᱰᱤ, ᱯᱷᱩᱲᱩᱜ ᱯᱷᱩᱲᱩᱜ ᱦᱟᱺᱰᱤ ᱵᱤᱱ ᱧᱩ ᱞᱮᱭᱟ, ᱮᱭᱟ ᱠᱟᱹᱨᱩ ᱮᱭᱟ ᱥᱩᱱᱟᱹ, ᱵᱚᱦᱚᱲᱫᱟ ᱯᱟᱛᱟ ᱫᱚ ᱪᱮᱫᱟᱜ ᱵᱤᱱ ᱵᱟᱹᱜᱤ ᱠᱮᱭᱟ? ᱚᱱᱮ ᱚᱱᱠᱟ ᱟᱨᱦᱚᱸ ᱟᱹᱠᱤᱱᱟᱜ ᱧᱩᱛᱩᱢ ᱛᱮ ᱱᱚᱣᱟ ᱥᱮᱨᱮᱧ ᱢᱮᱱᱟᱜ ᱟᱠᱟᱫ᱾ ᱱᱚᱣᱟ ᱛᱮᱦᱮᱧ ᱢᱟ ᱟᱵᱚ ᱢᱟᱜᱽ ᱵᱚᱸᱜᱟ ᱠᱷᱚᱱᱟᱜ ᱱᱟᱦᱟᱜ ᱵᱟᱦᱟ ᱵᱚᱸᱜᱟ ᱵᱷᱳᱨ ᱟᱵᱚ ᱥᱟᱱᱛᱟᱲ ᱥᱟᱶᱛᱟ ᱨᱮ ᱰᱟᱦᱟᱨ ᱮᱱᱮᱡ ᱢᱮᱱᱟᱜᱼᱟ᱾ ᱰᱟᱦᱟᱨ ᱮᱱᱮᱡ ᱤᱫᱤ ᱠᱟᱛᱮ ᱟᱹᱠᱤᱱᱟᱜ ᱧᱩᱛᱩᱢ ᱛᱮᱜᱮ ᱯᱩᱭᱞᱩ ᱨᱮ ᱰᱟᱦᱟᱨ ᱮᱱᱮᱡ ᱦᱚᱸ ᱠᱚ ᱥᱮᱨᱮᱧᱟ᱾ ᱢᱟᱲᱟᱝ ᱢᱟᱲᱟᱝ ᱛᱮ ᱥᱩᱱᱟᱹᱨᱟᱢ ᱞᱤᱞ ᱡᱷᱟᱹᱱᱰᱤ ᱥᱟᱵ ᱠᱟᱛᱮ ᱢᱟᱲᱟᱝ ᱮᱱ, ᱤᱱᱟᱹ ᱛᱟᱭᱚᱢ ᱛᱮ ᱫᱮᱥ ᱠᱚ ᱨᱮᱞᱟᱣᱮᱱ᱾ ᱢᱟᱲᱟᱝ ᱢᱟᱲᱟᱝ ᱛᱮ ᱥᱩᱱᱟᱹᱨᱟᱢ ᱞᱤᱞ ᱡᱷᱟᱹᱱᱰᱤ ᱥᱟᱵ ᱠᱟᱛᱮ ᱢᱟᱲᱟᱝ ᱮᱱ, ᱤᱱᱟᱹ ᱛᱟᱭᱚᱢ ᱛᱮ ᱫᱮᱥ ᱠᱚ ᱨᱮᱞᱟᱣᱮᱱ᱾ ᱜᱩᱸᱰᱩᱨᱤᱭᱟᱹ ᱜᱩᱞᱤ ᱴᱟᱺᱰᱤ ᱨᱮ ᱦᱚᱲ ᱵᱚᱦᱚᱜ ᱛᱮ ᱰᱩᱝᱨᱤ ᱫᱚ ᱵᱮᱱᱟᱣᱮᱱ, ᱢᱟᱭᱟᱢ ᱞᱤᱸᱜᱤᱭᱮᱱ ᱜᱟᱰᱟ ᱵᱮᱱᱟᱣᱮᱱ᱾ ᱛᱤᱱᱟᱹᱜ ᱢᱟᱨᱟᱝ ᱠᱟᱛᱷᱟ ᱠᱟᱱᱟ᱾ ᱟᱨᱦᱚᱸ ᱚᱱᱠᱟᱜᱮ ᱜᱟᱰᱟ ᱜᱟᱰᱟ ᱨᱮ ᱡᱚᱵᱮ ᱠᱟᱱ ᱵᱷᱚᱸᱡᱽ ᱫᱤᱥᱚᱢ ᱫᱚ, ᱜᱟᱰᱟ ᱜᱟᱰᱟ ᱛᱮ ᱟᱹᱛᱩᱜ ᱠᱟᱱ ᱵᱷᱚᱸᱡᱽ ᱫᱤᱥᱚᱢ ᱫᱚ, ᱜᱟᱰᱟ ᱰᱷᱤᱯ ᱨᱮ ᱥᱩᱱᱟᱹᱨᱟᱢ ᱥᱚᱨᱮᱱ ᱫᱚ᱾ ᱱᱚᱜᱼᱚ ᱱᱚᱝᱠᱟᱱ ᱟᱹᱠᱤᱱᱟᱜ ᱧᱩᱛᱩᱢ ᱛᱮ ᱟᱹᱰᱤ ᱰᱷᱮᱨ ᱥᱮᱨᱮᱧ, ᱟᱹᱰᱤ ᱰᱷᱮᱨ ᱫᱩᱨᱟᱹᱝ ᱢᱮᱱᱟᱜ ᱟᱠᱟᱫ᱾ ᱛᱚ ᱡᱟᱦᱳ, ᱱᱩᱠᱤᱱ ᱜᱚᱢᱠᱮ ᱟᱵᱚ ᱞᱟᱹᱜᱤᱫ ᱟᱹᱰᱤ ᱞᱮᱠᱟᱱ ᱠᱤᱱ ᱠᱟᱹᱢᱤ ᱠᱟᱱ᱾ ᱨᱚᱢᱮᱥ ᱵᱟᱹᱵᱩᱭ ᱢᱮᱱ ᱠᱮᱫ ᱞᱮᱠᱟ, ᱯᱩᱭᱞᱩ ᱟᱹᱫᱤᱵᱟᱹᱥᱤ ᱢᱚᱱᱛᱨᱤ, ᱯᱩᱭᱞᱩ ᱩᱠᱤᱞ, ᱯᱩᱭᱞᱩ ᱜᱨᱮᱡᱩᱭᱮᱥᱚᱱ, ᱟᱨᱴᱥ ᱨᱮ ᱜᱨᱮᱡᱩᱭᱮᱥᱚᱱ ᱮ ᱯᱟᱥ ᱞᱮᱜᱼᱟᱭ᱾ ᱟᱨ ᱚᱱᱠᱟ ᱟᱹᱠᱤᱱ ᱩᱠᱤᱞ ᱟᱹᱠᱤᱱ ᱠᱤᱱ ᱛᱟᱦᱮᱸ ᱠᱟᱱᱟ᱾ ᱟᱹᱠᱤᱱᱟᱜ ᱧᱮᱞ ᱯᱮ ᱯᱷᱳᱴᱳ ᱨᱮᱱᱟᱜ, ᱤᱭᱩᱴᱩᱵᱽ ᱠᱚᱨᱮ ᱮᱢᱟᱱ ᱠᱚᱨᱮ ᱯᱷᱳᱴᱳ ᱨᱮ ᱧᱮᱞ ᱯᱮ, ᱟᱹᱠᱤᱱ ᱫᱚ ᱛᱟᱹᱨᱩᱵ ᱪᱷᱟᱯ ᱱᱚᱣᱟ ᱫᱚᱛᱚ ᱠᱤᱱ ᱦᱚᱨᱚᱜᱮᱫ ᱛᱟᱦᱮᱸᱫ᱾ ᱚᱱᱟ ᱠᱷᱟᱹᱛᱤᱨ ᱩᱱᱠᱤᱱ ᱫᱚ ᱵᱷᱚᱸᱡᱽ ᱵᱤᱨ ᱦᱚᱸᱠᱚ ᱢᱮᱛᱟ ᱠᱤᱱᱟ, ᱴᱟᱭᱜᱚᱨ, ᱵᱷᱚᱸᱡᱽ ᱴᱟᱭᱜᱚᱨ ᱦᱚᱸ ᱵᱚᱱ ᱢᱮᱛᱟ ᱠᱤᱱᱟ᱾ ᱟᱫᱚ ᱩᱱᱠᱤᱱ ᱫᱚ ᱱᱚᱣᱟ ᱟᱵᱚ ᱥᱩᱨ ᱵᱟᱹᱥᱤᱯᱤᱴᱷᱟᱹ ᱟᱹᱛᱩ ᱥᱩᱨ ᱥᱟᱱᱠᱚᱰᱟᱰᱤᱦᱟᱹ, ᱚᱸᱰᱮ ᱠᱤᱱ ᱵᱟᱯᱞᱟ ᱞᱮᱱ ᱛᱟᱦᱮᱸᱫ᱾ ᱥᱚᱱᱟ ᱟᱹᱱᱤᱡ ᱠᱩᱲᱤ ᱠᱚ ᱵᱟᱯᱞᱟ ᱞᱮᱫ ᱠᱤᱱᱟ᱾ ᱚᱱᱟ ᱦᱚᱸ ᱟᱹᱰᱤ ᱨᱚᱠᱚᱢ ᱥᱮᱨᱮᱧ ᱠᱚ ᱡᱚᱲᱟᱣ ᱞᱮᱫ ᱛᱟᱦᱮᱸᱫ, ᱥᱩᱱᱟᱹᱭ ᱵᱟᱯᱞᱟᱭᱮᱱᱟᱭ ᱥᱚᱱᱟ᱾ ᱟᱫᱚ ᱟᱹᱰᱤ ᱞᱮᱠᱟᱱ ᱠᱟᱛᱷᱟ ᱢᱮᱱᱟᱜ ᱟᱠᱟᱫ᱾ ᱛᱚ ᱡᱟᱦᱳᱠ, ᱢᱚᱱᱛᱨᱤ, ᱢᱩᱪᱟᱹᱫ ᱨᱤᱧ ᱞᱟᱹᱭᱟ ᱱᱤᱱᱟᱹᱜ ᱠᱟᱛᱷᱟ, ᱢᱚᱱᱛᱨᱤ ᱡᱚᱛᱚ ᱵᱮᱲᱟ ᱛᱟᱦᱮᱸ ᱠᱟᱱᱟᱭ, ᱢᱟᱱᱟᱜ ᱵᱟᱝᱠᱷᱟᱱ ᱮᱢᱮᱞᱮ ᱠᱚ, ᱢᱚᱱᱛᱨᱤ ᱠᱚ ᱡᱟᱦᱟᱸ ᱥᱮᱫ ᱠᱚ ᱪᱟᱞᱟᱜᱼᱟ, ᱢᱤᱫ ᱜᱟᱹᱰᱤ ᱜᱟᱱ ᱯᱩᱞᱤᱥ ᱦᱚᱸᱠᱚ ᱪᱟᱞᱟᱜ ᱜᱮᱭᱟ᱾ ᱚᱱᱠᱟ ᱡᱚᱛᱚ ᱵᱮᱲᱟ ᱵᱟᱞᱮᱥᱚᱨ ᱨᱮ ᱛᱟᱦᱮᱸ ᱠᱟᱱᱟᱭ, ᱟᱸᱡᱚᱢ ᱠᱮᱜᱼᱟ ᱚᱱᱟ ᱚᱜᱟᱨ ᱜᱟᱹᱰᱭᱟᱹ ᱨᱮ ᱞᱟᱜᱽᱬᱮ ᱠᱚ ᱮᱱᱮᱡ ᱠᱟᱱᱟ᱾ ᱦᱩᱴᱠᱟᱹ ᱟᱸᱡᱚᱢ ᱠᱮᱜᱼᱟᱭ, ᱧᱤᱫᱟᱹᱭ ᱛᱟᱦᱮᱸ ᱠᱟᱱᱟ, ᱯᱩᱞᱤᱥ ᱜᱚᱴᱟ ᱠᱚ ᱦᱚᱨᱦᱚ ᱟᱠᱟᱫᱮᱭᱟ᱾ ᱟᱫᱚ ᱩᱱᱤ ᱫᱚ ᱪᱮᱫ ᱮ ᱪᱤᱠᱟᱹ ᱠᱮᱜᱼᱟ, ᱚᱱᱟ ᱯᱟᱹᱪᱷᱞᱟᱹ ᱥᱮᱫ ᱞᱮᱠᱟᱛᱮ ᱯᱟᱨᱚᱢ ᱮᱱᱟ, ᱚᱱᱟ ᱫᱚᱱ ᱯᱟᱨᱚᱢ ᱠᱮᱜᱼᱟᱭ, ᱯᱟᱹᱪᱨᱤ ᱫᱚᱱ ᱯᱟᱨᱚᱢ ᱠᱮᱫ ᱛᱮ ᱦᱟᱸᱰᱮ ᱪᱟᱞᱟᱣ ᱠᱟᱱᱟᱭ ᱮᱱᱮᱡ, ᱫᱚᱝ, ᱢᱟᱱᱮ ᱞᱟᱜᱽᱬᱮ ᱮᱱᱮᱡ, ᱚᱱᱟ ᱵᱟᱞᱮᱥᱚᱨ ᱨᱮ᱾ ᱡᱚᱛᱚ ᱦᱚᱲ ᱠᱚ ᱧᱮᱞ ᱠᱮᱫᱟ, ᱢᱚᱱᱛᱨᱤ ᱚᱠᱟᱭᱮᱱᱟ, ᱵᱟᱠᱚ ᱧᱟᱢ ᱞᱮᱫᱮᱭᱟ, ᱪᱮᱫ ᱪᱤᱠᱟᱹᱭᱮᱱᱟ? ᱛᱟᱨᱯᱚᱨᱮ ᱩᱱᱤ ᱫᱚᱠᱚ ᱵᱟᱰᱟᱭ ᱠᱮᱫᱟ ᱡᱮ ᱵᱟᱝᱟ, ᱩᱱᱤ ᱫᱚ ᱞᱟᱜᱽᱬᱮ ᱮᱱᱮᱡ ᱮ ᱪᱟᱞᱟᱣ ᱠᱟᱱᱟ᱾ ᱢᱟᱱᱮ ᱟᱵᱚ ᱥᱟᱱᱛᱟᱲ ᱡᱟᱹᱛᱤ ᱡᱮᱛᱮ ᱢᱟᱲᱟᱝ ᱮᱢ ᱪᱟᱹᱠᱨᱤ ᱠᱮᱫ, ᱡᱮᱛᱮ ᱢᱟᱲᱟᱝ ᱮᱢ ᱱᱩᱠᱨᱤ ᱠᱮᱫ, ᱡᱮᱛᱮ ᱢᱟᱲᱟᱝ ᱮᱢ ᱱᱮᱛᱟᱭᱮᱱ, ᱟᱵᱚᱣᱟᱜ ᱡᱟᱹᱛᱤ ᱥᱟᱶᱛᱟ ᱚᱠᱚᱭᱟᱜ ᱫᱚᱨᱚᱫ ᱫᱩᱞᱟᱹᱲ ᱛᱟᱦᱮᱱᱟ, ᱩᱱᱠᱤᱱ ᱫᱚ ᱱᱤᱦᱟᱹᱛᱤ ᱚᱱᱟ ᱫᱚᱠᱤᱱ ᱠᱟᱹᱢᱤ ᱜᱮᱭᱟ᱾ ᱛᱚᱵᱮ ᱢᱩᱪᱟᱹᱫ ᱨᱮ ᱱᱚᱣᱟ ᱠᱟᱛᱷᱟᱧ ᱞᱟᱹᱭᱟ, ᱛᱮᱦᱮᱧ ᱟᱵᱚ ᱞᱟᱹᱜᱤᱫ ᱟᱵᱚᱣᱟᱜ ᱡᱟᱹᱛᱤ ᱫᱷᱚᱨᱚᱢ ᱞᱟᱭ ᱞᱟᱠᱪᱟᱨ ᱚᱠᱟ ᱞᱮᱠᱟᱛᱮ ᱵᱟᱧᱪᱟᱣᱟ, ᱚᱱᱟ ᱞᱟᱹᱜᱤᱫ ᱠᱤᱱ ᱠᱩᱨᱩᱢᱩᱴᱩ ᱞᱮᱫ ᱛᱟᱦᱮᱸᱫ, ᱦᱚᱲ ᱠᱚᱠᱤᱱ ᱪᱮᱸᱜᱷᱟ ᱞᱮᱫ ᱠᱚ ᱛᱟᱦᱮᱸᱫ, ᱛᱟᱲᱟᱢ ᱛᱟᱲᱟᱢ ᱛᱮ ᱪᱟᱞᱟᱣ ᱠᱟᱛᱮ᱾ ᱱᱤᱛᱚᱜ ᱦᱚᱸ ᱡᱩᱫᱤ ᱟᱹᱠᱤᱱ ᱯᱷᱩᱞᱟᱹᱨᱟᱢ ᱥᱚᱨᱮᱱ ᱛᱟᱹᱠᱤᱱ ᱟᱵᱚ ᱠᱚ ᱛᱟᱞᱟ ᱨᱮᱠᱤᱱ ᱛᱟᱦᱮᱸ ᱠᱚᱜᱼᱟ ᱦᱩᱱᱟᱹᱝ ᱦᱚᱸ, ᱮᱱᱠᱷᱟᱱ ᱛᱤᱱᱟᱹᱜ ᱢᱟᱨᱟᱝ ᱩᱛᱱᱟᱹᱣ ᱦᱩᱭ ᱠᱚᱜᱼᱟ᱾ ᱱᱤᱛᱚᱜ ᱟᱯᱮ ᱯᱮ ᱵᱟᱲᱟᱭᱟ, ᱤᱭᱩᱴᱩᱵᱽ ᱠᱚᱨᱮ ᱯᱮ ᱧᱮᱞᱮᱜᱼᱟ, ᱟᱥᱟᱢ ᱫᱤᱥᱚᱢ ᱨᱮ ᱵᱚᱱ ᱟᱫᱚᱜ ᱠᱟᱱᱟ ᱢᱮᱱᱢᱟ, ᱟᱥᱟᱢ ᱫᱤᱥᱚᱢ ᱨᱮ ᱥᱟᱱᱛᱟᱲ ᱠᱚ ᱟᱵᱚ ᱡᱟᱦᱟᱸ ᱥᱮᱸᱜᱮᱞ ᱠᱚ ᱡᱩᱸᱰᱩᱡᱟᱜ ᱠᱟᱱ ᱛᱟᱠᱚᱣᱟ ᱟᱵᱚ ᱚᱲᱟᱜ ᱠᱚ᱾ ᱛᱮᱬᱩ ᱡᱩᱫᱤ ᱱᱚᱜᱼᱚ ᱱᱚᱝᱠᱟ ᱱᱤᱛᱚᱜ ᱪᱤᱨᱜᱟᱹᱞᱚᱜ ᱢᱟᱵᱚᱱ, ᱯᱷᱩᱨᱜᱟᱹᱞᱚᱜ ᱢᱟᱵᱚᱱ, ᱡᱮ ᱟᱵᱚ ᱠᱚ ᱧᱩᱛᱩᱢ ᱛᱮ, ᱡᱮ ᱟᱵᱚ ᱠᱚᱣᱟᱜ ᱵᱮᱵᱟᱹᱲᱤᱡ ᱞᱟᱹᱜᱤᱫ ᱛᱮ ᱚᱠᱚᱭ ᱠᱟᱹᱢᱤ ᱠᱟᱱᱟᱭ, ᱥᱟᱱᱟᱢ ᱠᱚ ᱡᱩᱢᱤᱫ ᱢᱤᱫ ᱠᱟᱛᱮ ᱚᱱᱟ ᱵᱚᱱ ᱦᱩᱞᱥᱟᱹᱭᱟ, ᱚᱱᱟ ᱵᱚᱱ ᱟᱹᱜᱩᱭᱟ, ᱡᱮᱢᱚᱱ ᱛᱮ ᱟᱵᱚᱣᱟᱜ ᱦᱚᱠ ᱟᱹᱭᱫᱟᱹᱨᱤ ᱚᱱᱟ ᱵᱚᱱ ᱧᱟᱢ ᱢᱟ᱾ ᱛᱚ ᱡᱟᱦᱳᱠ, ᱱᱤᱱᱟᱹᱜ ᱜᱮ ᱛᱮᱦᱮᱧᱟᱜ ᱫᱤᱱ ᱨᱮ ᱢᱮᱥᱮᱡᱽ ᱤᱧ ᱮᱢᱮᱜᱼᱟ᱾ ᱱᱤᱱᱟᱹᱜ ᱢᱮᱱ ᱠᱟᱛᱮ ᱜᱮ ᱤᱧᱟᱹᱜ ᱠᱷᱟᱴᱚ ᱢᱚᱪᱟ ᱜᱟᱞᱚᱪ ᱤᱧ ᱛᱷᱩᱠᱟᱹᱢ ᱫᱚᱦᱚ ᱠᱮᱜᱼᱟ᱾ ᱢᱟᱨᱟᱝ ᱵᱩᱨᱩ ᱦᱤᱨᱞᱟᱹ, ᱜᱩᱨᱩ ᱜᱚᱢᱠᱮ ᱦᱤᱛᱞᱟᱹᱭ, ᱚᱞ ᱪᱤᱠᱤ ᱡᱤᱛᱞᱟᱹᱭ, ᱥᱟᱨᱱᱟ ᱫᱷᱚᱨᱚᱢ ᱡᱟᱭ ᱡᱤᱛ᱾